ᱮ ᱵᱷᱟᱜᱟᱛ! ᱵᱷᱟᱜᱟᱛ! ᱢᱟᱥᱮ ᱤᱧ ᱦᱚᱸ ᱧᱮᱞ ᱠᱟᱹᱛᱤᱧ ᱢᱮ᱾ ᱱᱚᱜᱼᱚᱭᱴᱟ ᱟᱢᱟᱜ ᱢᱟ ᱥᱟᱯᱷᱟ ᱥᱟᱯᱷᱟ ᱧᱮᱞᱚᱜ ᱠᱟᱱ, ᱚᱲᱟᱜ ᱦᱚᱸ ᱴᱷᱤᱠ ᱜᱮᱛᱟᱢ, ᱟᱨ ᱟᱢ ᱦᱚᱲ ᱦᱚᱸᱢ ᱴᱷᱤᱠ ᱜᱮ, ᱟᱨ ᱱᱚᱜᱼᱚᱭ ᱱᱟ ᱚᱲᱟᱜ ᱨᱮ ᱥᱟᱱᱟᱢ ᱢᱤᱦᱩ ᱢᱮᱨᱚᱢ ᱥᱩᱠᱨᱤ ᱠᱚ ᱥᱟᱱᱟᱢ ᱠᱚ ᱴᱷᱤᱠ ᱜᱮᱛᱟᱢ᱾ ᱞᱟᱹᱭ ᱢᱟ ᱥᱟᱱᱟᱢᱟᱜ ᱴᱷᱤᱠ ᱜᱮ ᱞᱟᱹᱭ, ᱩᱱᱤ ᱵᱷᱟᱜᱟᱛ ᱢᱟ ᱥᱟᱹᱦᱤ ᱫᱚᱭ ᱥᱟᱹᱦᱤ ᱜᱮᱭᱟ᱾ ᱦᱮᱸ ᱴᱟ, ᱮᱠᱫᱚᱢ ᱡᱚᱛᱚ ᱥᱟᱱᱟᱢ ᱥᱟᱹᱦᱤ ᱜᱮᱛᱟᱢᱟ᱾ ᱫᱚ ᱪᱟᱞᱟᱜ ᱢᱮ ᱚᱲᱟᱜ ᱟᱨ ᱡᱚᱢ ᱠᱟᱛᱮ ᱵᱚᱭ ᱵᱚᱭ ᱜᱤᱛᱤᱡ ᱠᱚᱜ ᱢᱮ᱾ ᱧᱮᱞ ᱢᱮ ᱵᱷᱟᱜᱟᱛ, ᱮᱱ ᱨᱮᱦᱚᱸ ᱤᱧ ᱫᱚ ᱢᱤᱫᱴᱮᱡ ᱛᱟᱠᱞᱤᱯ ᱫᱚ ᱦᱮᱱᱟᱜ ᱛᱤᱧ ᱜᱮᱭᱟ, ᱚᱱᱟ ᱫᱚ ᱵᱟᱢ ᱧᱮᱞ ᱧᱟᱢ ᱞᱮᱫᱟ᱾ ᱪᱮᱫ ᱛᱟᱠᱞᱤᱯ ᱴᱟ ᱮᱸᱰᱮᱠᱷᱟᱱ ᱚᱱᱟ ᱦᱚᱸ ᱞᱟᱹᱭ ᱜᱚᱫ ᱠᱟᱜ ᱢᱮ᱾ ᱱᱚᱜᱼᱚᱭ ᱧᱮᱞ ᱢᱮ ᱱᱚᱣᱟ ᱠᱟᱹᱴᱩᱵ, ᱡᱟᱦᱟᱸ ᱛᱤᱨᱮ ᱦᱤᱞᱟᱹᱣ ᱤᱧ ᱢᱮᱱᱟ ᱩᱱ ᱨᱮᱜᱮ ᱦᱤᱞᱟᱹᱜ ᱛᱤᱧᱟᱹ, ᱱᱚᱣᱟ ᱴᱚᱭ ᱴᱚᱭ ᱴᱚᱭ, ᱱᱚᱜᱼᱚᱭ ᱴᱚᱭ ᱴᱚᱭ ᱴᱚᱭ᱾ ᱵᱟᱨᱭᱟ ᱜᱮᱭᱟ ᱵᱮᱥᱚᱜ ᱨᱟᱥᱛᱟ, ᱟᱢ ᱚᱲᱟᱜ ᱪᱟᱞᱟᱜ ᱢᱮ ᱟᱨ ᱵᱤᱱᱴᱷᱤ ᱥᱟᱵ ᱠᱟᱛᱮ ᱚᱱᱟ ᱠᱟᱹᱴᱩᱵ ᱜᱮᱫ ᱜᱚᱫ ᱠᱟᱛᱟᱢ᱾ ᱟᱨ ᱢᱤᱫᱴᱮᱡ ᱫᱚ ᱱᱚᱣᱟ ᱦᱳᱲᱳ ᱯᱟᱲᱟᱣ ᱠᱟᱛᱮᱧ ᱮᱢᱟᱢ ᱠᱟᱱᱟ, ᱟᱨ ᱚᱲᱟᱜ ᱨᱮ ᱪᱟᱞᱟᱣ ᱠᱟᱛᱮ ᱟᱢᱟᱜ ᱪᱟᱹᱰᱤᱢ ᱦᱚᱨᱚᱜ ᱠᱟᱛᱮ ᱚᱱᱟ ᱵᱷᱤᱛᱤᱨ ᱨᱮ ᱫᱚᱦᱚ ᱠᱟᱜ᱾ ᱵᱟᱵᱟ, ᱤᱧ ᱫᱚ ᱧᱤᱫᱟᱹ ᱵᱟᱞᱟ ᱜᱤᱧ ᱠᱩᱥᱤᱭᱟᱫᱟ, ᱫᱮᱱ ᱯᱟᱲᱦᱟᱣᱟᱹᱧ ᱢᱮ᱾ ᱫᱚ ᱪᱟᱞᱟᱜ ᱢᱮ ᱯᱷᱤᱨ, ᱞᱚᱲᱚ ᱵᱷᱟᱜᱟᱛ ᱛᱤᱥ ᱦᱚᱸ ᱵᱟᱢ ᱦᱤᱲᱤᱧ ᱫᱟᱲᱮᱭᱟᱭᱟ᱾